ᱡᱚᱵᱮ ᱦᱩᱭᱱᱟ ᱦᱳ᱾ ᱵᱟᱹᱧ ᱵᱟᱲᱟᱭ ᱤᱧ ᱫᱚ ᱵᱟᱹᱧ ᱥᱩᱨᱩᱜᱼᱟ, ᱤᱧ ᱫᱚ ᱵᱟᱹᱧ ᱥᱩᱨᱩᱜᱼᱟ, ᱚᱸᱰᱮ ᱫᱚ ᱦᱚᱲ ᱞᱮᱠᱟ ᱚᱸᱰᱮ ᱫᱚ᱾ ᱤᱧ ᱫᱚ ᱧᱮᱧᱮᱞ ᱤᱧ ᱦᱮᱡ ᱠᱟᱱᱟ ᱵᱚᱞᱮ᱾ ᱥᱩᱨᱩᱜ ᱢᱮ, ᱛᱚᱵᱮ ᱛᱚ ᱵᱟᱲᱟᱭᱟᱢ᱾ ᱥᱩᱨᱩᱜ ᱵᱟᱠᱷᱟᱱ ᱫᱚ ᱵᱟᱝ ᱥᱩᱨᱩᱜᱼᱟ᱾ ᱵᱟᱝ, ᱢᱟᱹᱞᱤᱠ ᱢᱮᱱᱟᱭᱟ᱾ ᱦᱮᱸ, ᱟᱫᱚ ᱪᱮᱫ ᱪᱚ ᱵᱟᱹᱧ ᱦᱩᱭᱱᱟ, ᱤᱱᱟᱹ ᱛᱮᱜᱮ᱾ ᱥᱤᱛᱩᱝ ᱠᱟᱱᱟ᱾ ᱩᱫᱽᱜᱟᱹᱨ ᱛᱮ᱾ ᱚᱠᱟ ᱥᱮᱫ ᱠᱷᱚᱱ ᱦᱟᱱᱛᱮ ᱫᱟᱹᱲᱟ ᱞᱟᱲᱟᱣ ᱠᱟᱫᱮᱭᱟᱭ᱾ ᱠᱟᱭᱨᱟ ᱵᱟᱜᱟᱱ ᱩᱞᱴᱩᱞᱟ ᱥᱟᱹᱨᱩ ᱠᱷᱟᱱ ᱢᱩᱨᱢᱩ ᱟᱨ ᱵᱟᱹᱵᱩᱡᱤ ᱢᱩᱨᱢᱩ ᱵᱤᱨᱩᱫᱷ᱾ ᱢᱟ ᱟᱵᱮᱱ ᱮᱱᱟᱝ ᱞᱟᱦᱟ ᱢᱟᱪᱷᱟ ᱠᱷᱚᱱ ᱜᱮ ᱵᱟᱰᱟᱭ ᱦᱚᱪᱚ ᱟᱠᱟᱫ ᱵᱮᱱᱟ ᱥᱮ ᱟᱵᱮᱱ ᱦᱚᱸᱵᱮᱱ ᱵᱩᱡᱷᱟᱹᱣ ᱪᱩᱠᱟᱹᱣ ᱟᱠᱟᱫ ᱜᱮᱭᱟ᱾ ᱢᱟ ᱟᱫᱚ ᱟᱵᱮᱱ ᱨᱮᱱ ᱠᱟᱲᱟ ᱩᱥᱟᱹᱨᱟ ᱠᱷᱟᱱ ᱩᱥᱟᱹᱨᱟ ᱱᱚᱰᱮ ᱵᱮᱱ ᱥᱚᱦᱚᱨ ᱥᱮᱴᱮᱨ ᱠᱤᱱ ᱢᱟ᱾ ᱠᱟᱭᱨᱟ ᱵᱟᱜᱟᱱ ᱩᱞᱴᱩᱞᱟ ᱥᱟᱹᱨᱩ ᱠᱷᱟᱱ ᱢᱩᱨᱢᱩ ᱟᱨ ᱵᱟᱹᱵᱩᱡᱤ ᱢᱩᱨᱢᱩ ᱵᱤᱨᱩᱫᱷ᱾ ᱢᱟ ᱟᱵᱮᱱ ᱨᱮᱱ ᱵᱟᱱᱟᱨ ᱠᱟᱰᱟ ᱢᱟᱹᱞᱤᱠ ᱡᱟᱦᱟᱸ ᱥᱮᱫ ᱨᱮᱜᱮ ᱢᱮᱱᱟᱜ ᱵᱮᱱ, ᱟᱨ ᱵᱮᱱ ᱟᱸᱡᱚᱢ ᱧᱟᱢᱮᱫ ᱠᱟᱱ ᱜᱮᱭᱟ ᱱᱚᱣᱟ ᱨᱮᱭᱟᱜ ᱟᱣᱟᱡᱽ, ᱟᱵᱮᱱ ᱨᱮᱱ ᱠᱟᱰᱟ ᱩᱥᱟᱹᱨᱟ ᱠᱷᱟᱱ ᱩᱥᱟᱹᱨᱟ ᱟᱹᱜᱩ ᱨᱮᱭᱟᱜ ᱵᱮᱱ ᱠᱩᱨᱩᱢᱩᱴᱩᱭᱟ᱾ ᱪᱮᱛᱟᱱ ᱠᱟᱫᱮᱭᱟ ᱛᱮ᱾ ᱟᱪᱪᱷᱟ, ᱢᱚᱱᱳᱡᱽ᱾ ଇ ବେଟା ଦେଖିଲେଲୁ ଗୋଡ଼। ବେଟା। अब बेटा वो ଦେଖିଲେଲୁ। हाँ, हाथ उधर से आओ, बाहर। ଏଟାଇ ଦୌଡ଼ ତ, ଏଟା ଜାଣିଲି। हाँ। ଏ ଦୌଡ଼ଲ, ଏ ଦୌଡ଼ଲ, ଏ ଦୌଡ଼ଲ, ଆର ଦେରି। ଲଗାଇ, ଲଗାଇ ଦିଅ, ଲଗାଇ ଦିଅ। ଫେରାମ, ଫେରାମ। ᱯᱷᱮᱨᱟᱢ᱾ ᱟᱦᱚ, ᱟᱯᱮ ᱯᱮ ᱜᱷᱮᱨᱟᱣ ᱯᱮ᱾ ᱟᱦᱚ, ᱠᱟᱲᱟᱢ ᱫᱚ ᱵᱟᱢ ᱫᱚᱦᱚ ᱠᱟᱫᱮᱭᱟ, ᱫᱟᱞ ᱡᱚᱱᱟᱜ ᱢᱮ᱾ ᱦᱳᱭ, ᱦᱳᱭ᱾ ᱱᱚᱰᱮ ᱡᱚ ᱵᱚᱴᱮ ᱪᱟᱴᱟᱜ ᱠᱟᱱᱟ, ᱟᱨ ᱚᱸᱰᱮ ᱫᱟᱹᱲ ᱫᱤᱭᱟ ᱠᱟᱛᱷᱟ᱾